ᱥᱟᱱᱟᱢ ᱠᱚ ᱡᱚᱦᱟᱨ ᱜᱮ, ᱤᱧ ᱜᱮ ᱴᱷᱟᱹᱠᱨᱟᱹ ᱥᱚᱨᱮᱱ, ᱟᱯᱮ ᱯᱮ ᱧᱮᱞᱮᱫ ᱟᱵᱚᱣᱟᱜ ᱪᱮᱱᱮᱞ ᱥᱟᱱᱛᱟᱞᱤ ᱢᱤᱰᱤᱭᱟ ᱚᱯᱷᱤᱥᱤᱭᱟᱞ᱾ 30 ᱡᱩᱱ ᱦᱩᱞ ᱢᱟᱦᱟ ᱞᱟᱹᱜᱤᱫ ᱟᱹᱰᱤ ᱱᱟᱯᱟᱭ ᱚᱱᱚᱬᱦᱮ ᱤᱧ ᱥᱟᱯᱲᱟᱣ ᱟᱠᱟᱫᱼᱟ᱾ ᱛᱚ ᱱᱚᱣᱟ ᱚᱱᱚᱬᱦᱮ ᱛᱟᱵᱚᱱ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱟᱸᱡᱚᱢ ᱢᱟ᱾ ᱟᱨ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱥᱤᱫᱩ ᱠᱟᱹᱱᱦᱩ ᱦᱩᱞ, ᱟᱨ ᱚᱱᱚᱞᱤᱭᱟᱹ ᱫᱚᱭ ᱦᱩᱭᱩᱜ ᱠᱟᱱᱟ ᱱᱤᱵᱟᱹᱭ ᱥᱚᱨᱮᱱ᱾ ᱛᱚ ᱵᱟᱝ ᱵᱤᱞᱚᱢ ᱟᱛᱮᱫ ᱪᱚᱞᱚ ᱛᱚᱠᱷᱟᱱ ᱵᱚᱱ ᱮᱛᱚᱦᱚᱵ ᱞᱮᱜᱮ᱾ ᱥᱤᱫᱩ ᱠᱟᱹᱱᱦᱩ ᱦᱩᱞ᱾ ᱚᱛᱮ ᱴᱟᱢᱟᱠ ᱥᱟᱰᱮ ᱠᱟᱱᱟ ᱫᱤᱥᱚᱢ ᱫᱩᱞ ᱫᱩᱞ, ᱵᱷᱚᱜᱽᱱᱟᱰᱤ ᱨᱮ ᱮᱦᱚᱵ ᱮᱱᱟ ᱥᱤᱫᱩ ᱠᱟᱹᱱᱦᱩ ᱦᱩᱞ᱾ ᱦᱤᱯᱤᱲ ᱦᱤᱯᱤᱲ ᱚᱴᱟᱝ ᱮᱱᱟ ᱜᱚᱴᱟ ᱪᱤᱨᱜᱟᱹᱞ, ᱪᱤᱨ ᱡᱟᱹᱯᱤᱫ ᱠᱷᱚᱱ ᱠᱚ ᱮᱵᱷᱮᱱ ᱮᱱᱟ ᱡᱚᱛᱚ ᱠᱷᱮᱨᱣᱟᱲ ᱵᱤᱨ᱾ ᱥᱟᱡᱟᱣ ᱠᱮᱜᱼᱟ ᱠᱚ ᱦᱚᱨᱚᱵᱚᱨᱚ ᱟᱜᱼᱥᱟᱨ ᱠᱷᱟᱸᱰᱟ ᱠᱟᱹᱯᱤ, ᱞᱟᱜᱟ ᱨᱮᱱᱟᱝ ᱪᱩᱲᱟᱹ ᱢᱟᱨᱟ ᱥᱚᱢᱟᱡᱽ ᱥᱟᱶᱛᱟ ᱯᱟᱯᱤ᱾ ᱠᱚᱲᱟ ᱠᱚᱠᱚ ᱴᱷᱮᱢᱟ ᱠᱮᱜᱼᱟ ᱯᱟᱴᱷᱮ ᱠᱮᱴᱮᱡ ᱴᱟᱠᱟ, ᱠᱩᱲᱤ ᱠᱚᱠᱚ ᱯᱚᱴᱚᱢ ᱠᱮᱜᱼᱟ ᱠᱷᱟᱞᱟᱜ ᱯᱮᱨᱮᱡ ᱫᱟᱠᱟ᱾ ᱥᱮᱠᱮᱡ ᱥᱮᱠᱮᱡ ᱥᱟᱰᱮᱭᱮᱱᱟ ᱠᱩᱲᱤ ᱛᱤᱨᱮ ᱪᱩᱲᱤ, ᱰᱤᱜᱤᱨ ᱰᱤᱜᱤᱨ ᱩᱰᱤᱭᱟᱹᱣ ᱮᱱᱟ ᱥᱮᱱᱚᱜ ᱰᱟᱦᱟᱨ ᱫᱷᱩᱲᱤ᱾ ᱥᱟᱱᱟᱜ ᱥᱟᱱᱟᱜ ᱠᱚ ᱵᱷᱤᱸᱫᱟᱹᱲ ᱮᱱᱟ ᱦᱟᱡᱟᱨ ᱦᱟᱡᱟᱨ ᱦᱚᱲ, ᱡᱟᱭᱡᱩᱜᱽ ᱞᱟᱹᱜᱤᱫ ᱦᱟᱹᱯᱤᱫ ᱮᱱᱟ ᱢᱚᱪᱟ ᱨᱮᱱᱟᱝ ᱨᱚᱲ᱾ ᱰᱤᱝ ᱰᱟᱵᱩᱨ ᱞᱤᱸᱡᱤᱭᱮᱱᱟ ᱢᱟᱹᱱᱢᱤ ᱢᱟᱭᱟᱝ ᱜᱚᱴᱟ, ᱛᱟᱦᱟᱲ ᱵᱤᱦᱟᱹᱲ ᱫᱩᱥᱟᱹᱲ ᱮᱱᱟ ᱫᱚᱲᱚᱢ ᱥᱟᱹᱜᱩᱱ ᱞᱚᱴᱟ᱾ ᱰᱩᱜᱩᱨ ᱰᱩᱜᱩᱨ ᱡᱩᱞ ᱮᱱᱟ ᱦᱩᱞ ᱩᱫᱽᱜᱟᱹᱣ ᱥᱮᱸᱜᱮᱞ, ᱥᱟᱹᱠᱷᱤ ᱥᱚᱵᱷᱟ ᱛᱟᱦᱮᱸᱭᱮᱱᱟ ᱪᱟᱸᱫᱚ ᱤᱯᱤᱞ ᱮᱸᱜᱮᱞ᱾ ᱥᱟᱹᱠᱷᱤ ᱥᱚᱵᱷᱟ ᱛᱟᱦᱮᱸᱭᱮᱱᱟ ᱪᱟᱸᱫᱚ ᱤᱯᱤᱞ ᱮᱸᱜᱮᱞ᱾ ᱤᱧᱤᱧ ᱟᱥᱟᱭᱮᱫᱼᱟ ᱱᱚᱣᱟ ᱵᱷᱤᱰᱤᱭᱳ ᱟᱯᱮ ᱯᱮ ᱠᱩᱥᱤᱭᱟᱜᱼᱟ, ᱛᱚ ᱢᱤᱫᱴᱟᱝ ᱞᱟᱭᱤᱠ ᱯᱮ ᱛᱟᱵᱚᱱ ᱟᱨ ᱜᱟᱛᱮ ᱠᱚᱴᱷᱮᱱ ᱥᱮᱭᱟᱨ ᱢᱟ᱾ ᱟᱜᱟᱨ ᱯᱟᱦᱞᱤ ᱵᱟᱨ ᱱᱚᱣᱟ ᱪᱮᱱᱮᱞ ᱨᱮᱵᱚᱱ ᱦᱮᱡ ᱟᱠᱟᱱᱟ, ᱮᱱᱠᱷᱟᱱ ᱥᱟᱵᱥᱠᱨᱟᱭᱤᱵ ᱠᱟᱛᱮᱫ ᱵᱮᱞ ᱟᱭᱠᱚᱱ ᱦᱚᱸ ᱯᱨᱮᱥ ᱛᱚᱨᱟ ᱠᱟᱜ ᱢᱟ᱾ ᱛᱚ ᱛᱮᱦᱮᱧᱟᱜ ᱵᱷᱤᱰᱤᱭᱳ ᱫᱚ ᱤᱱᱠᱟᱹ ᱜᱮ, ᱱᱮᱠᱥᱴ ᱵᱷᱤᱰᱤᱭᱳ ᱧᱮᱞ ᱞᱟᱹᱜᱤᱫ ᱟᱯᱮ ᱛᱟᱺᱜᱤ ᱨᱮᱯᱮ ᱛᱟᱦᱮᱱᱟ᱾ ᱢᱟ ᱮᱱᱠᱷᱟᱱ ᱡᱚᱦᱟᱨ ᱜᱮ᱾